ᱥᱟᱱᱟᱢ ᱠᱚᱜᱮ ᱡᱚᱦᱟᱨ᱾ ᱛᱚ ᱥᱚᱨᱦᱟᱭ ᱢᱟ ᱯᱟᱨᱚᱢ ᱵᱟᱲᱟᱭᱮᱱᱟ, ᱟᱨ ᱢᱮᱱᱠᱷᱟᱱ ᱟᱞᱮᱭᱟᱜ ᱫᱚ ᱰᱩᱸᱵᱩᱜ ᱡᱚᱢ ᱨᱮᱭᱟᱜ ᱥᱟᱱᱟ ᱫᱚ ᱵᱟᱝ ᱪᱟᱵᱟᱣ ᱠᱟᱱᱟ᱾ ᱛᱚ ᱚᱱᱟ ᱠᱷᱟᱹᱛᱤᱨ ᱛᱮ ᱤᱧ ᱫᱚ ᱱᱚᱜᱼᱚᱭ ᱰᱩᱸᱵᱩᱜ ᱦᱩᱭᱩᱜ ᱠᱟᱱᱟ᱾ ᱦᱚᱞᱚᱝ ᱤᱧ ᱩᱰᱩᱠ ᱴᱷᱤᱠ ᱠᱟᱫᱟ᱾ ᱛᱚ ᱱᱚᱜᱼᱚᱭ ᱛᱟᱞᱮ ᱱᱚᱣᱟ ᱫᱚ ᱠᱟᱱᱟ ᱜᱩᱲ, ᱚᱱᱟ ᱰᱷᱮᱞᱟ ᱜᱩᱲ ᱠᱟᱱᱟ᱾ ᱛᱚ ᱚᱱᱟ ᱤᱭᱟᱹᱛᱮ ᱱᱚᱣᱟ ᱫᱚ ᱚᱱᱟ ᱩᱨᱜᱩᱢ ᱫᱟᱜ ᱠᱟᱱᱟ, ᱱᱚᱣᱟ ᱨᱮᱧ ᱤᱭᱟᱹᱭᱟ, ᱠᱟᱹᱴᱤᱡ ᱠᱟᱹᱴᱤᱡ ᱤᱧ ᱤᱭᱟᱹᱭᱮᱫ ᱠᱟᱱᱟ ᱱᱚᱝᱠᱟ᱾ ᱟᱨ ᱞᱮᱦᱮᱨ ᱜᱩᱲ ᱛᱟᱦᱮᱸ ᱞᱮᱱᱠᱷᱟᱱ ᱫᱚ ᱡᱚᱞᱫᱤ ᱦᱩᱭ ᱠᱚᱜ ᱛᱟᱹᱞᱤᱧᱟ᱾ ᱞᱮᱦᱮᱨ ᱜᱩᱲ ᱵᱟᱹᱱᱩᱜᱼᱟ, ᱚᱱᱟᱛᱮ ᱱᱚᱣᱟ ᱜᱚᱴᱟ ᱜᱩᱲ ᱜᱮ ᱱᱚᱝᱠᱟ ᱤᱭᱟᱹ ᱦᱩᱭᱩᱜ ᱠᱟᱱᱟ᱾ ᱛᱚ ᱱᱤᱛᱚᱜ ᱫᱚ ᱱᱚᱜᱼᱚᱭ ᱰᱩᱸᱵᱩᱜ ᱵᱟᱠᱷᱨᱟ ᱰᱮᱠᱪᱤ ᱦᱚᱸ ᱪᱚᱸᱫᱟ ᱦᱩᱭᱱᱟ, ᱫᱟᱜ ᱪᱚᱸᱫᱟ ᱦᱩᱭᱱᱟ, ᱢᱟᱱᱮ ᱟᱨ ᱡᱟ ᱜᱩᱲ ᱫᱟᱜ ᱚᱱᱟ ᱦᱚᱸ ᱨᱮᱰᱤᱭᱮᱱ ᱛᱟᱹᱞᱤᱧᱟ ᱱᱚᱜᱼᱚᱭ ᱱᱚᱝᱠᱟ᱾ ᱟᱨ ᱡᱟ ᱚᱱᱟᱨᱮ ᱠᱟᱛᱣᱟ ᱞᱮᱠᱟ ᱧᱮᱞᱚᱜ ᱠᱟᱱᱟ ᱚᱱᱟ ᱫᱚ ᱠᱟᱱᱟ ᱥᱚᱸᱯ᱾ ᱟᱨ ᱱᱤᱛᱚᱜ ᱫᱚ ᱱᱚᱣᱟ ᱫᱟᱜ ᱛᱷᱚᱲᱟ ᱛᱷᱚᱲᱟ ᱦᱚᱞᱚᱝ ᱨᱮ ᱫᱩᱞ ᱠᱟᱛᱮ ᱥᱤᱯᱤ ᱦᱩᱭᱩᱜᱼᱟ᱾ ᱟᱨ ᱢᱤᱫ ᱫᱷᱟᱣ ᱨᱮ ᱟᱭᱢᱟ ᱫᱟᱜ ᱫᱩᱞ ᱞᱮᱠᱷᱟᱱ ᱥᱮ ᱯᱩᱨᱟᱹ ᱞᱟᱴᱟ ᱯᱟᱴᱟᱜᱼᱟ, ᱛᱚ ᱚᱱᱟᱛᱮ ᱛᱷᱚᱲᱟ ᱛᱷᱚᱲᱟ ᱫᱩᱞ ᱠᱟᱛᱮ ᱜᱮ ᱥᱤᱯᱤ ᱦᱩᱭᱩᱜᱼᱟ᱾ ᱱᱚᱣᱟ ᱰᱩᱸᱵᱩᱜ ᱞᱟᱹᱜᱤᱫ ᱫᱚ ᱡᱟᱦᱟᱱ ᱢᱚᱛᱞᱚᱵ ᱢᱚᱡᱽ, ᱟᱹᱰᱤ ᱢᱚᱡᱽ ᱤᱧ ᱥᱤᱯᱤᱭᱟ ᱚᱱᱠᱟ ᱫᱚ ᱡᱟᱹᱨᱩᱲ ᱵᱟᱹᱱᱩᱜᱼᱟ, ᱡᱟᱦᱟᱸ ᱞᱮᱠᱟ ᱜᱮ ᱥᱤᱯᱤ ᱞᱮᱠᱷᱟᱱ ᱦᱩᱭᱩᱜ ᱜᱮᱭᱟ᱾ ᱚᱱᱠᱟ ᱵᱮᱱᱟᱣ ᱮᱱᱟ᱾ ᱱᱤᱛᱚᱜ ᱫᱚ ᱰᱩᱸᱵᱩᱜ ᱦᱩᱭᱩᱜᱼᱟ᱾ ᱨᱮᱰᱤᱭᱮᱱ ᱛᱟᱞᱮᱭᱟ᱾ ᱢᱟᱥᱤ, ᱢᱟ ᱴᱮᱥᱴ ᱛᱟᱵᱚᱱ ᱢᱮ᱾ ᱴᱮᱥᱴ ᱢᱮ᱾ ᱴᱮᱥᱴ ᱢᱮ᱾